ᱟᱨᱮ ᱵᱚᱭᱦᱟ, ᱢᱚᱱᱮ ᱦᱩᱭᱩᱜ ᱠᱟᱱᱟ ᱥᱟᱢᱟᱝ ᱨᱮ ᱫᱚᱨᱭᱟ ᱧᱮᱞᱚᱜ ᱠᱟᱱᱟ᱾ ᱫᱚᱨᱭᱟ ᱫᱚ ᱵᱟᱝ, ᱢᱚᱨᱤᱪᱤᱠᱟ᱾ You mean mirage? ᱦᱮᱸ᱾ ᱟᱨ ᱵᱟᱝᱠᱷᱟᱱ ᱱᱚᱣᱟ ᱫᱚ ᱢᱮᱫ ᱨᱮᱱᱟᱜ ᱵᱮᱦᱚᱱᱟᱢ ᱢᱚᱱᱮ ᱫᱟᱲᱮᱭᱟᱜᱼᱟ᱾ The human brain is very fascinating also. ᱟᱢᱟᱜ ᱫᱚ ᱛᱮᱦᱮᱧ ᱯᱩᱭᱞᱩ ᱫᱤᱱ ᱛᱚ᱾ ᱦᱮᱸ᱾ ᱚᱱᱟᱛᱮ ᱟᱢ ᱫᱚᱨᱭᱟᱢ ᱧᱮᱞ ᱧᱟᱢᱮᱜᱼᱟ᱾ ᱦᱮᱸ, ᱦᱮᱸ᱾ ᱤᱧᱟᱜ ᱫᱚ ᱯᱮ ᱫᱤᱱ ᱨᱮ ᱯᱟᱲᱟᱣ ᱠᱟᱱᱟ᱾ ᱦᱮᱸ᱾ ᱦᱟᱹᱱᱤ ᱧᱮᱞᱮ ᱢᱮ, ᱫᱤ ᱠᱷᱩᱫ ᱥᱩᱵᱷᱟᱥᱤᱱᱤ ᱛᱟᱲᱟᱢ ᱟᱹᱜᱩᱭᱮᱜᱼᱟᱭ᱾ ᱨᱟᱡᱩ! ᱟᱨᱮ, ᱢᱚᱱᱮ ᱦᱩᱭᱩᱜ ᱠᱟᱱᱟ ᱡᱟᱹᱱᱤᱡ ᱠᱷᱟᱱ ᱟᱞᱟᱝ ᱥᱮᱱ ᱜᱮ ᱫᱟᱹᱲ ᱠᱟᱛᱮ ᱦᱤᱡᱩᱜ ᱠᱟᱱᱟ᱾ ᱟᱪᱪᱷᱟ, ᱦᱮᱸ᱾ ᱯᱩᱭᱞᱩ ᱢᱟ ᱛᱟᱲᱟᱢ ᱟᱹᱜᱩᱭᱮᱫ ᱛᱟᱦᱮᱸᱫ᱾ ᱵᱚᱭᱦᱟ, ᱱᱚᱣᱟ ᱦᱚᱸ ᱵᱷᱮᱣᱱᱟ ᱵᱟᱝ ᱠᱟᱱᱟ ᱛᱚ? ᱦᱩᱭ ᱞᱮᱱᱠᱷᱟᱱ ᱜᱮ ᱱᱟᱯᱟᱭᱚᱜᱼᱟ᱾ ᱦᱮᱸ? Thank God, Raju, it's you. ᱦᱚᱞᱟ ᱧᱤᱫᱟᱹ ᱠᱷᱚᱱᱟᱜ ᱡᱟᱱᱣᱟᱨ ᱜᱤᱧ ᱧᱮᱞ ᱡᱚᱝ ᱠᱟᱱᱟ, ᱢᱤᱫᱴᱟᱝ ᱦᱚᱲ ᱜᱮ ᱵᱟᱹᱱᱩᱜ ᱠᱚᱣᱟ᱾ ᱤᱧ ᱚᱲᱟᱜ ᱤᱫᱤ ᱦᱚᱴᱚ ᱠᱟᱹᱧ ᱢᱮᱥᱮ᱾ ᱟᱢᱟᱜ ᱛᱤᱱᱟᱹᱜ ᱴᱟᱠᱟ ᱞᱟᱜᱟᱜ ᱛᱟᱢᱟ, ᱤᱧᱤᱧ ᱮᱢᱟᱢᱟ᱾ 2000, 3000, ᱟᱢᱟᱜ ᱨᱟᱣᱩᱱᱰ ᱯᱷᱤᱜᱟᱨ 5000᱾ Oh, I am so sorry, ᱤᱧ ᱫᱚ ᱥᱩᱵᱷᱟᱥᱤᱱᱤ᱾ ᱟᱨ ᱟᱹᱵᱤᱱ ᱫᱚ? Gemini TV. Gemini TV, ᱱᱚᱣᱟ ᱟᱹᱵᱤᱱᱟᱜ ᱧᱩᱛᱩᱢ? ᱵᱟᱵᱩᱨᱟᱢ᱾ ᱟᱹᱵᱤᱱ ᱱᱚᱰᱮ ᱪᱤᱠᱟᱹ ᱛᱮᱵᱤᱱ ᱦᱮᱡ ᱮᱱᱟ? That's a long story. ᱦᱚᱞᱟ ᱧᱤᱫᱟᱹ ᱦᱮᱞᱤᱠᱚᱯᱴᱟᱨ ᱛᱮ ᱢᱤᱫ ᱦᱚᱲ ᱥᱟᱞᱟᱜ ᱤᱧ ᱦᱮᱡ ᱞᱮᱱᱟ᱾ ᱩᱱᱤ ᱵᱚᱠᱟ ᱵᱮᱱᱟᱣ ᱦᱚᱴᱚ ᱠᱟᱛᱮ ᱤᱧ ᱫᱚᱧ ᱫᱟᱹᱲ ᱠᱟᱣᱱᱟ᱾ ᱢᱮᱱᱠᱷᱟᱱ ᱱᱚᱰᱮ ᱢᱤᱫᱴᱟᱝ ᱦᱚᱸ ᱴᱮᱠᱥᱤ ᱵᱟᱹᱱᱩᱜᱼᱟ, ᱚᱴᱳ ᱵᱟᱹᱱᱩᱜᱼᱟ᱾ What kind of place is this? You know, ᱧᱤᱫᱟᱹ ᱵᱮᱲᱟ ᱱᱩᱱ ᱛᱤᱛᱨᱤᱡ ᱥᱤᱠᱲᱤᱡ ᱜᱮᱨ ᱜᱮᱨ ᱛᱮᱠᱚ ᱯᱷᱚᱠᱟ ᱪᱟᱵᱟ ᱟᱠᱟᱫᱤᱧᱟ᱾ ᱱᱚᱜᱼᱚᱭ ᱧᱮᱞ ᱢᱮ᱾ ᱟᱹᱵᱤᱱ ᱵᱤᱱ ᱵᱟᱲᱟᱭᱟ ᱱᱤᱛᱚᱜ ᱟᱹᱵᱤᱱ ᱚᱠᱟᱨᱮ? ᱦᱚᱭᱛᱳ ᱦᱟᱭᱫᱨᱟᱵᱟᱫᱽ ᱵᱟ ᱠᱳᱞᱠᱟᱛᱟ ᱠᱷᱚᱱᱟᱜ 20-30 ᱠᱤᱞᱳᱢᱤᱴᱟᱨ ᱥᱟᱺᱜᱤᱧ ᱨᱮ᱾ ᱨᱟᱡᱩ, I need yes you very badly. By the way, ᱟᱢᱟᱜ ᱴᱮᱠᱥᱤ ᱯᱟᱨᱠ ᱟᱠᱟᱫ ᱟᱢ ᱚᱠᱟ ᱥᱮᱫ ᱨᱮ? ᱤᱱᱟᱹ ᱦᱤᱞᱳᱜ ᱟᱢ ᱵᱚᱦᱚᱜ ᱨᱮ ᱫᱟᱞ ᱯᱚᱨᱮ ᱠᱷᱚᱱᱟᱜ ᱤᱧᱤᱧ ᱢᱮᱡᱤᱠ ᱩᱛᱟᱹᱨ ᱟᱠᱟᱱᱟ᱾ ᱯᱩᱭᱞᱩ ᱯᱮ ᱢᱟᱦᱟ ᱫᱚ ᱟᱨᱦᱚᱸ ᱦᱚᱥᱯᱤᱴᱟᱞ ᱨᱮ ᱛᱟᱦᱮᱸ ᱦᱩᱭ ᱟᱠᱟᱱ ᱛᱤᱧᱟ᱾ The very next day, ᱠᱟᱞᱤ ᱟᱭᱳᱣᱟᱜ ᱱᱚᱝᱠᱟ ᱱᱚᱡᱚᱨ ᱤᱧ ᱨᱮ ᱯᱟᱲᱟᱣ ᱮᱱᱟ, ᱡᱟᱦᱟᱸᱭ ᱢᱚᱨᱚᱱ ᱢᱮᱱᱟᱜ ᱛᱟᱠᱚᱣᱟ ᱚᱱᱠᱟᱱ ᱦᱚᱲ ᱦᱮᱡ ᱠᱟᱛᱮ ᱤᱧᱟᱹᱜ ᱜᱟᱹᱰᱤ ᱨᱮᱠᱚ ᱫᱮᱡ ᱮᱱᱟ᱾ ᱩᱱᱠᱩ ᱚᱯᱷᱤᱥ ᱤᱧ ᱥᱮᱴᱮᱨ ᱠᱮᱫ ᱠᱚᱣᱟ᱾ ᱩᱱᱠᱩ ᱵᱷᱤᱛᱤᱨ ᱠᱚ ᱵᱚᱞᱚᱭᱮᱱᱟ᱾ ᱚᱠᱚᱭ ᱪᱚ ᱢᱤᱫ ᱦᱚᱲᱮ ᱜᱩᱞᱤ ᱠᱮᱜᱼᱟ ᱟᱨ ᱢᱤᱫ ᱦᱚᱲ ᱫᱚ ᱟᱜ ᱪᱮᱛᱟᱱᱮ ᱪᱟᱞᱟᱣᱮᱱᱟ᱾ ᱟᱨ ᱫᱚᱥᱟᱨ ᱦᱚᱲ ᱫᱚ, ᱟᱨᱮ ᱵᱟᱯ ᱨᱮ, ᱚᱱᱟ ᱫᱚ ᱦᱟᱭᱞᱟᱭᱤᱴ ᱠᱮᱥ᱾ ᱟᱹᱰᱤ ᱢᱚᱡᱟ ᱨᱮᱱᱟᱜ ᱠᱟᱱᱟ, ᱵᱷᱮᱨᱤ ᱤᱱᱴᱟᱨᱮᱥᱴᱤᱝ᱾ ᱫᱟᱹᱲ ᱦᱮᱡ ᱠᱟᱛᱮ ᱥᱚᱡᱽ ᱤᱧᱟᱹᱜ ᱴᱮᱠᱥᱤ ᱪᱮᱛᱟᱱ ᱦᱮᱡ ᱠᱟᱛᱮ ᱫᱷᱚᱯ ᱢᱮᱱᱛᱮ ᱧᱩᱨᱮᱱᱟᱭ᱾ ᱴᱮᱠᱥᱤ ᱫᱚ ᱤᱧᱟᱹᱜ ᱵᱚᱞᱚ ᱦᱚᱨᱤ ᱵᱚᱞᱮᱱᱟ᱾ ᱟᱸᱡᱚᱢ ᱠᱮᱜ ᱱᱚᱰᱮ ᱱᱟᱣᱟ ᱥᱳᱨᱩᱢ ᱠᱚ ᱠᱷᱩᱞᱟᱹᱣ ᱟᱠᱟᱫ ᱪᱮᱛᱟ᱾ ᱚᱱᱟᱛᱤᱧ ᱢᱚᱱᱮ ᱠᱟᱜ ᱱᱟᱣᱟ ᱴᱮᱠᱥᱤ ᱱᱚᱰᱮ ᱠᱷᱚᱱᱤᱧ ᱦᱟᱛᱟᱣ ᱤᱫᱤᱭᱟ, ᱚᱱᱟ ᱠᱷᱟᱹᱛᱤᱨ ᱤᱧ ᱦᱮᱡ ᱟᱠᱟᱱᱟ᱾ ᱚᱴᱳ ᱴᱮᱠᱥᱤ ᱢᱟ ᱥᱟᱺᱜᱤᱧ ᱨᱮᱱᱟᱜ ᱠᱟᱛᱷᱟ, ᱩᱸᱴᱮᱢ ᱧᱟᱢ ᱠᱚᱣᱟ, ᱩᱸᱴ ᱛᱮᱢ ᱪᱟᱞᱟᱜ ᱫᱚ᱾ ᱚᱱᱟ ᱠᱷᱚᱱᱟᱜ ᱱᱟᱯᱟᱭᱚᱜᱼᱟ ᱤᱧᱟᱹᱜ ᱫᱮᱭᱟ ᱨᱮ ᱪᱟᱢᱯᱟ ᱜᱷᱚᱲᱟᱜ ᱢᱮ, ᱤᱧ ᱜᱮ ᱩᱸᱴ ᱞᱮᱠᱟᱧ ᱜᱷᱚᱲᱟ ᱤᱫᱤ ᱢᱮᱭᱟ᱾ ᱱᱚᱝᱠᱟ ᱫᱚ ᱪᱮᱫᱟᱜ ᱮᱢ ᱢᱮᱱᱮᱜᱼᱟ? ᱦᱟᱭᱫᱨᱟᱵᱟᱫᱽ ᱱᱚᱰᱮ ᱠᱷᱚᱱᱟᱜ 20-30 ᱠᱤᱞᱳᱢᱤᱴᱟᱨ ᱥᱟᱺᱜᱤᱧ ᱦᱩᱭᱩᱜᱼᱟ᱾ ᱟᱢᱟᱜ ᱵᱚᱦᱚᱜ! ᱯᱟᱠᱤᱥᱛᱟᱱ ᱵᱚᱱ ᱦᱮᱡ ᱥᱩᱨ ᱟᱠᱟᱱᱟ, ᱦᱟᱱᱮ ᱧᱮᱞ ᱢᱮ᱾ ᱢᱟᱭᱤᱞᱥᱴᱳᱱ ᱮᱢ ᱧᱮᱞ ᱧᱟᱢᱮᱫ ᱛᱚ? ᱧᱮᱞ ᱢᱮ᱾ ᱞᱟᱹᱴᱩ ᱞᱟᱹᱴᱩ ᱥᱤᱠᱲᱤᱧ ᱢᱮᱱᱟᱜ ᱠᱚᱣᱟ᱾ ᱱᱚᱰᱮᱱ ᱠᱚ ᱵᱤᱧ ᱡᱩᱫᱤ ᱠᱚ ᱥᱚᱜᱟᱣ ᱢᱮᱭᱟ, ᱥᱚᱡᱷᱮ ᱠᱟᱭᱨᱟ ᱰᱷᱚᱸᱜᱟ᱾ ᱟᱸᱡᱚᱢ ᱵᱤᱱ ᱢᱮᱰᱟᱢ, ᱦᱮᱞᱤᱠᱚᱯᱴᱟᱨ ᱵᱟᱹᱜᱤ ᱠᱟᱛᱮ ᱱᱚᱣᱟ ᱢᱚᱨᱩᱵᱷᱩᱢᱤ ᱛᱮ ᱪᱮᱫᱟᱜ ᱵᱤᱱ ᱦᱮᱡ ᱟᱠᱟᱱᱟ ᱢᱚᱨᱚᱱᱚᱜ, ᱟᱥᱚᱞᱮ ᱦᱮᱸ? ᱟᱹᱵᱤᱱ ᱵᱩᱡᱷᱟᱹᱣ ᱜᱮ ᱵᱟᱵᱤᱱ ᱵᱩᱡᱷᱟᱹᱣ ᱫᱟᱲᱮᱭᱟᱜ ᱠᱟᱱᱟ᱾ ᱩᱱᱤ ᱴᱷᱮᱱ ᱠᱷᱟᱨᱟᱯ ᱡᱤᱱᱤᱥ ᱛᱟᱦᱮᱸ ᱠᱟᱱᱟ ᱥᱮ, ᱨᱤᱥᱠ ᱵᱮᱥᱤ ᱠᱚᱜᱼᱟ ᱥᱮ? ᱤᱧ ᱴᱷᱮᱱ ᱢᱟ ᱚᱱᱟ ᱦᱚᱸ ᱵᱟᱹᱱᱩᱜᱼᱟ, ᱮᱱᱠᱷᱟᱱ ᱢᱟ ᱨᱤᱥᱠ ᱟᱨᱦᱚᱸ ᱵᱟᱹᱲᱛᱤᱭᱮᱱᱟ ᱥᱮ᱾ ᱦᱟᱭᱫᱨᱟᱵᱟᱫᱽ ᱤᱫᱤᱧ ᱵᱤᱱ ᱥᱮ, ᱯᱞᱤᱡ᱾ ᱪᱤᱱᱛᱟᱹ ᱨᱮᱱᱟᱜ ᱫᱚ ᱪᱮᱫ ᱦᱚᱸ ᱵᱟᱹᱱᱩᱜᱼᱟ, ᱦᱤᱡᱩᱜ ᱵᱤᱱ ᱥᱮ ᱫᱮᱞᱟ᱾ ᱛᱮᱦᱮᱧ ᱫᱚᱢ ᱪᱟᱵᱟ ᱟᱠᱟᱱᱟ᱾ ᱟᱞᱚᱢ ᱵᱚᱛᱚᱨ ᱦᱚᱪᱚᱭᱮᱭᱟ ᱛᱚ᱾ ᱟᱨᱮ, ᱱᱩᱭ ᱫᱚ ᱮᱢᱱᱤ ᱜᱮ ᱞᱟᱹᱭᱮᱜᱼᱟᱭ᱾ ᱡᱟᱦᱟᱸ ᱨᱮ ᱢᱤᱫᱴᱮᱱ ᱨᱮᱞ ᱥᱴᱮᱥᱚᱱ ᱵᱚᱱ ᱯᱟᱸᱡᱟ ᱧᱟᱢ ᱞᱮᱜᱮ, ᱚᱸᱰᱮ ᱠᱷᱚᱱᱟᱜ ᱥᱚᱡᱷᱮ ᱟᱵᱚ ᱫᱤᱥᱚᱢ ᱚᱸᱰᱮ ᱠᱷᱚᱱᱟᱜ ᱵᱚᱱ ᱪᱟᱞᱟᱜᱼᱟ᱾ ᱚᱱᱟ ᱦᱚᱸ ᱱᱩᱭ ᱯᱟᱹᱭᱠᱟᱹ ᱯᱟᱹᱱᱫᱩ ᱥᱟᱞᱟᱜ᱾ ᱦᱮᱸ? ᱯᱟᱜᱽᱞᱟ ᱠᱷᱚᱱ ᱦᱚᱸ ᱦᱩᱸᱥ ᱛᱟᱦᱮᱱᱟ ᱵᱟᱹᱵᱩᱨᱟᱢ᱾ ᱢᱚᱱᱮ ᱦᱩᱭᱩᱜ ᱠᱟᱱᱟ ᱥᱤᱛᱩᱝ ᱨᱮ ᱟᱹᱪᱩᱨ ᱟᱹᱪᱩᱨ ᱛᱮ ᱟᱢᱟᱜ ᱵᱚᱦᱚᱜ ᱮᱠᱵᱟᱨᱮ ᱪᱟᱵᱟ ᱩᱛᱟᱹᱨ ᱟᱠᱟᱱ ᱛᱟᱢᱟ᱾ ᱩᱱᱤᱭᱟᱜ ᱠᱟᱛᱷᱟ ᱵᱟᱫ ᱠᱟᱜ ᱵᱤᱱ ᱛᱚ᱾ ᱟᱹᱵᱤᱱ ᱫᱚ ᱦᱤᱡᱩᱜ ᱵᱤᱱ ᱟᱹᱞᱤᱧ ᱥᱟᱞᱟᱜ᱾ ᱭᱟ, ᱭᱟ, ᱢᱟᱥᱮ, ᱭᱟ, ᱭᱟ, ᱭᱟ᱾ ᱡᱟᱸᱜᱟ ᱫᱩᱠ ᱛᱟᱢ᱾ ᱡᱟᱸᱜᱟ᱾ ᱡᱟᱸᱜᱟ ᱢᱟ ᱟᱹᱰᱤ ᱛᱟᱜᱲᱟ ᱜᱮᱛᱟᱭᱟ ᱵᱷᱟᱹᱭ᱾ ᱡᱟᱦᱟᱸᱧ ᱵᱷᱟᱵᱟᱣ ᱞᱮᱫ ᱚᱱᱟ ᱫᱚ ᱵᱟᱝ᱾ ᱛᱷᱤᱭᱟᱹᱧ ᱢᱮ, ᱟᱨᱚ ᱛᱷᱤᱭᱟᱹᱧ ᱢᱮ᱾ ᱱᱚᱣᱟ ᱵᱟᱹᱞᱤ ᱨᱮ ᱛᱷᱤᱭᱟᱹ ᱠᱩᱠᱩ ᱡᱩᱛ ᱠᱟᱹᱧ ᱢᱮ᱾ ᱯᱟᱹᱭᱠᱟᱹ ᱯᱟᱹᱱᱫᱩ ᱠᱟᱹᱦᱤ ᱠᱟᱨ᱾ ᱮᱭ, ᱤᱧ ᱯᱟᱹᱭᱠᱟᱹ ᱯᱟᱹᱱᱫᱩ ᱮᱢ ᱢᱮᱛᱟᱫᱤᱧᱟ? ᱦᱳᱭ, ᱞᱟᱹᱭᱟᱫ ᱢᱮᱭᱟ᱾ ᱟᱫᱚ? ᱪᱤᱠᱟᱹᱧᱟᱢ, ᱪᱤᱠᱟᱹᱧᱟᱢ, ᱦᱮᱸ? ᱪᱤᱠᱟᱹᱧᱟᱢ? ᱮᱭ, ᱮᱭ, ᱮᱠᱫᱚᱢ ᱞᱟᱝ ᱪᱤᱲ ᱪᱷᱩᱢᱴᱤ ᱪᱟᱵᱟ ᱢᱮ ᱢᱮᱛᱟᱢ ᱠᱟᱹᱱᱟᱹᱧ᱾ ᱮᱭ, ᱧᱟᱢ, ᱧᱟᱢ᱾ ᱦᱟᱯᱮ, ᱦᱟᱯᱮ, ᱵᱚᱦᱚᱜ ᱟᱞᱚᱢ ᱞᱚᱞᱚᱭ ᱛᱟᱢᱟ, ᱟᱞᱚᱢ ᱞᱚᱞᱚᱭ ᱛᱟᱢᱟ᱾ ᱦᱮᱸ, ᱪᱚ, ᱪᱚ, ᱪᱚ᱾ ᱪᱚ, ᱪᱚ, ᱪᱚᱞᱚ, ᱪᱚᱞᱚ, ᱪᱚᱞᱚ᱾ ᱦᱮᱸ, ᱦᱮᱸ᱾ ᱦᱮᱸ, ᱦᱮᱸ᱾ ᱤᱧ ᱫᱚ ᱚᱲᱟᱜ ᱤᱧ ᱨᱩᱣᱟᱹᱲ ᱪᱟᱞᱟᱜ ᱠᱟᱱᱟ, ᱵᱟᱹᱵᱩᱨᱟᱢ᱾ ᱱᱩᱭ ᱠᱩᱲᱤᱴᱟᱜ ᱫᱚ ᱤᱧᱮ ᱯᱟᱜᱽᱞᱟ ᱩᱛᱟᱹᱨᱤᱧᱟ᱾ ᱦᱮ ᱪᱚᱴ ᱪᱟᱸᱫᱚ ᱵᱚᱸᱜᱟ᱾ ᱪᱷᱤ! ᱟᱨᱮ, ᱪᱮᱫ ᱡᱚᱥ ᱛᱟᱵᱤᱱ ᱟᱹᱵᱤᱱᱟᱜ? ᱟᱹᱰᱤ ᱠᱚᱰᱨᱟ ᱵᱤᱱ ᱛᱷᱤᱭᱟᱹ ᱠᱮᱜᱼᱟ ᱛᱚ᱾ ᱤᱧ ᱢᱟ ᱚᱱᱟ ᱠᱟᱛᱷᱟ ᱜᱮᱛᱚ ᱮᱱᱟᱝ ᱠᱷᱚᱱᱟᱜ ᱤᱧ ᱞᱟᱹᱭᱮᱫ ᱛᱟᱦᱮᱸᱫ᱾ ᱯᱷᱩᱴᱵᱚᱞ ᱵᱤᱱ ᱠᱷᱮᱞ ᱜᱮᱭᱟ ᱯᱟᱞᱮ? ᱥᱠᱩᱞ ᱨᱮ ᱯᱷᱚᱨᱣᱟᱨᱰ ᱤᱧ ᱠᱷᱮᱞ ᱛᱟᱦᱮᱸᱫ᱾ ᱠᱚᱞᱮᱡᱽ ᱨᱮ ᱤᱧ ᱜᱳᱞᱠᱤᱯᱟᱨ ᱤᱧ ᱠᱷᱮᱞ ᱛᱟᱦᱮᱸᱫ᱾ ᱮᱱᱠᱷᱟᱱ ᱱᱚᱣᱟ ᱥᱟᱵ ᱵᱤᱱ ᱥᱮ᱾ ᱮ, ᱮ, ᱱᱩᱭ ᱟᱢᱮᱢ ᱛᱷᱤᱭᱟᱹ ᱜᱚᱡ ᱠᱮᱫᱮᱭᱟ? ᱵᱟᱹᱵᱩᱨᱟᱢ, ᱵᱟᱹᱵᱩᱨᱟᱢ, ᱵᱮᱨᱮᱫ ᱢᱮ ᱵᱟᱹᱵᱩᱨᱟᱢ, ᱵᱟᱹᱵᱩᱨᱟᱢ, ᱵᱮᱸᱜᱮᱫ ᱢᱮ᱾ ᱟᱨᱮ, ᱢᱟᱭᱟᱢ ᱩᱰᱩᱠᱚᱜ ᱠᱟᱱᱟ᱾ ᱥᱠᱟᱨᱯ ᱫᱮ ᱩᱥᱟᱹᱨᱟ᱾ ᱵᱟᱝ, ᱤᱧᱟᱜ ᱪᱮᱫᱟᱜ ᱤᱧ ᱮᱢᱚᱜᱼᱟ? ᱟᱢᱟᱜ ᱮᱢ ᱢᱮ᱾ ᱟᱢᱮᱢ ᱛᱷᱤᱭᱟᱹ ᱡᱚᱠᱷᱚᱢ ᱟᱠᱟᱫᱮ, ᱤᱧᱟᱜ ᱥᱠᱟᱨᱯ ᱮᱢ ᱠᱷᱚᱡᱚᱜ ᱠᱟᱱᱟ? ᱫᱮ, ᱫᱮ, ᱫᱮ᱾ ᱵᱟᱝᱟ, ᱤᱧ ᱫᱚ ᱵᱟᱹᱧ ᱮᱢᱚᱜᱼᱟ᱾ ᱟᱢᱤᱧ ᱧᱮᱞᱮᱫ ᱢᱮ, ᱵᱟᱢ ᱮᱢᱚᱜ ᱜᱮᱭᱟ᱾ ᱤᱧᱤᱧ ᱪᱤᱠᱟᱹ ᱟᱹᱜᱩ ᱦᱩᱭᱟᱹᱧᱟ? ᱮᱭ ᱤᱰᱤᱭᱮᱴ, ᱱᱚᱣᱟ ᱥᱠᱟᱨᱯ ᱛᱤᱱᱟᱹᱜ ᱫᱟᱢᱮᱢ ᱵᱟᱲᱟᱭᱟ? ᱪᱮᱫ ᱪᱤᱠᱟᱹ ᱞᱮᱱᱟ ᱵᱷᱟᱹᱭ, ᱞᱟᱹᱭ ᱢᱮᱥᱮ? ᱩᱱᱤ ᱜᱳᱞ ᱟᱠᱟᱫᱼᱟᱭ, ᱟᱢᱮᱢ ᱢᱤᱥ ᱟᱠᱟᱫᱼᱟ᱾ ᱢᱮᱰᱟᱢᱟᱜ ᱰᱨᱮᱥ ᱴᱟᱜ ᱱᱚᱝᱠᱟ ᱚᱲᱮᱡ ᱟᱠᱟᱱᱟ ᱪᱤᱠᱟᱹᱛᱮ? ᱤᱧᱤᱧ ᱤᱭᱩᱡᱽ ᱟᱠᱟᱫᱼᱟ᱾ ᱵᱟᱯ ᱨᱮ ᱵᱟᱯ, ᱟᱨᱦᱚᱸ ᱪᱮᱫ ᱠᱚ ᱤᱭᱩᱡᱽ ᱮᱢ ᱵᱟᱲᱟᱭᱟ? ᱱᱚᱰᱮ ᱫᱚ ᱟᱹᱰᱤ ᱜᱟᱱ ᱵᱟᱹᱞᱤ ᱢᱮᱱᱟᱜᱼᱟ᱾ ᱡᱟᱦᱟᱸᱭ ᱵᱟᱹᱞᱤ ᱠᱚ ᱵᱮᱯᱟᱨᱟ, ᱩᱱᱠᱩ ᱫᱚ ᱟᱹᱰᱤ ᱜᱟᱱ ᱠᱚ ᱞᱟᱵᱟ᱾ ᱵᱟᱵᱩᱨᱟᱢ ᱧᱩᱛᱩᱢ ᱪᱤᱠᱟᱹᱛᱮ ᱦᱩᱭᱮᱱ ᱛᱟᱵᱤᱱᱟ? ᱤᱧ ᱵᱟᱵᱟ ᱫᱚ ᱛᱟᱦᱮᱸ ᱠᱟᱱᱟ ᱰᱟᱠ ᱵᱟᱹᱵᱩ, ᱧᱩᱛᱩᱢ ᱛᱟᱭ ᱨᱟᱢ᱾ ᱚᱱᱟ ᱠᱷᱟᱹᱛᱤᱨ ᱵᱟᱱᱟᱨ ᱢᱮᱥᱟ ᱠᱟᱛᱮ ᱠᱚ ᱧᱩᱛᱩᱢ ᱟᱠᱟᱫᱤᱧᱟ ᱵᱟᱵᱩᱨᱟᱢ᱾ ᱟᱹᱵᱤᱱ ᱨᱮᱱ ᱟᱭᱳ ᱵᱟᱵᱟ ᱚᱠᱟ ᱨᱮᱠᱤᱱ ᱛᱟᱦᱮᱱᱟ? ᱵᱟᱵᱟ ᱫᱚ ᱥᱚᱨᱚᱜᱽ ᱨᱮ, ᱟᱭᱳ ᱫᱚ ᱚᱲᱟᱜ ᱨᱮ᱾ ᱦᱮᱸ, ᱥᱩᱵᱷᱟᱥᱤᱱᱤ, ᱟᱹᱵᱤᱱᱟᱜ ᱧᱩᱛᱩᱢ ᱛᱟᱹᱵᱤᱱ ᱟᱹᱰᱤ ᱱᱟᱯᱟᱭ᱾ ᱳᱞᱰ ᱱᱮᱢ ᱵᱟᱥᱮ? ᱵᱮᱥ ᱡᱷᱟᱢᱮᱞᱟ ᱧᱩᱛᱩᱢ᱾ ᱥᱩᱵᱷᱩ, ᱥᱚᱨᱴ ᱯᱷᱚᱨᱢ ᱨᱮᱫᱚ ᱟᱹᱰᱤ ᱠᱚᱢᱯᱷᱚᱨᱴᱮᱵᱚᱞ᱾ ᱮᱭ, ᱥᱩᱵᱷᱩ ᱪᱮᱫᱟᱜ ᱢᱮᱱᱮᱜᱼᱟ? ᱚᱱᱟ ᱫᱚ ᱥᱩ ᱜᱚᱫ ᱠᱟᱜ ᱢᱮᱥᱮ, ᱦᱩᱰᱤᱧ, ᱥᱚᱨᱴ ᱮᱱᱰ ᱥᱩᱭᱤᱴ᱾ ᱥᱩᱥᱩ, ᱦᱩᱰᱤᱧ ᱞᱮᱠᱷᱟᱱ ᱫᱚ ᱱᱚᱣᱟ ᱦᱩᱭᱩᱜᱼᱟ᱾ ᱪᱟᱞᱟᱜᱼᱟ ᱛᱚ? ᱥᱩᱵᱷᱩ ᱠᱟᱞᱚᱴ᱾ ᱪᱮᱫ ᱦᱚᱸ ᱵᱟᱝᱟ, ᱥᱤᱥᱴᱮᱢ ᱨᱤᱧ ᱰᱟᱣᱩᱱᱞᱳᱰ ᱮᱜᱼᱟ᱾ ᱥᱩᱵᱷᱩ ᱰᱟᱹᱦᱲᱤ᱾ ᱥᱩᱵᱷᱩ ᱡᱩᱜᱽᱱᱤ᱾ ᱦᱮᱸ᱾ ᱟᱹᱰᱤ ᱱᱟᱯᱟᱭ ᱵᱟᱥᱮ? ᱦᱮᱸ᱾ ᱵᱷᱟᱹᱭ, ᱟᱞᱟᱝ ᱱᱚᱣᱟ ᱤᱫᱤ ᱠᱟᱛᱮ ᱥᱮᱱᱴᱮᱱᱥ ᱞᱟᱝ ᱵᱮᱱᱟᱣᱟ᱾ Why not? ᱥᱩᱵᱷᱩᱣᱟᱜ ᱜᱩᱡᱩᱜ ᱫᱤᱱ ᱫᱚ ᱦᱮᱸ᱾ ᱱᱮᱥᱱᱟᱞ ᱦᱚᱞᱤᱰᱮ ᱞᱟᱝ ᱪᱷᱟᱹᱴᱭᱟᱹᱨᱟ᱾ ᱯᱷᱮᱱᱴᱟᱥᱴᱤᱠ᱾ ᱥᱩᱵᱷᱩ ᱡᱟᱦᱟᱸᱭᱮ ᱜᱚᱡᱮᱭᱟ, ᱩᱱᱤᱭᱟᱜ ᱥᱟᱹᱥᱛᱤ ᱢᱩᱠᱩᱵᱚᱜᱼᱟ᱾ ᱯᱨᱟᱭᱤᱡᱽ ᱮᱢ ᱦᱩᱭᱩᱜᱼᱟ᱾ ᱩᱞᱴᱟᱹᱛᱮ ᱥᱩᱵᱷᱩᱣᱟᱜ ᱜᱩᱡᱩᱜ ᱢᱟᱦᱟ ᱨᱮ, ᱦᱮᱸ, ᱡᱷᱚᱛᱚ ᱦᱚᱲ ᱪᱚᱠᱞᱮᱴ ᱮᱢᱟ ᱠᱚ ᱦᱩᱭᱩᱜᱼᱟ᱾ With biscuit. Hit, super hit. ᱵᱚᱭᱦᱟ, ᱵᱚᱭᱦᱟ᱾ ᱦᱟᱭ ᱵᱷᱚᱜᱚᱵᱟᱱ᱾ ᱱᱩᱭ ᱟᱨ ᱵᱟᱨ ᱯᱮ ᱫᱷᱟᱣ ᱱᱚᱝᱠᱟᱢ ᱡᱚᱠᱷᱚᱢ ᱞᱮᱠᱷᱟᱱ ᱟᱢᱟᱜ ᱥᱠᱟᱨᱴ ᱵᱤᱠᱤᱱᱤ ᱩᱛᱟᱹᱨᱚᱜᱼᱟ᱾ ᱤᱱᱟᱹ ᱛᱮᱫᱚ ᱤᱧᱟᱹᱜ ᱡᱤᱣᱤ ᱪᱟᱞᱟᱣ ᱩᱛᱟᱹᱨᱚᱜᱼᱟ᱾ ᱥᱩᱵᱷᱩ, ᱥᱩᱵᱷᱩ, ᱟᱢᱟᱜ ᱡᱟᱸᱜᱟ ᱥᱮ ᱟᱹᱰᱤ ᱪᱮᱦᱨᱟ ᱧᱮᱞᱚᱜ ᱠᱟᱱᱟ᱾ ᱦᱮᱸ, ᱵᱚᱭᱦᱟ, ᱢᱤᱫᱴᱮᱡ ᱥᱠᱩᱞ ᱵᱟᱥ ᱛᱤᱸᱜᱩ ᱟᱠᱟᱱᱟ᱾ ᱫᱮᱞᱟ, ᱠᱩᱭᱤᱠ᱾ ᱨᱟᱡᱩ! ᱱᱚᱰᱮ ᱢᱟ ᱚᱠᱚᱭ ᱦᱚᱸ ᱵᱟᱹᱧ ᱧᱮᱞ ᱧᱟᱢᱮᱫ ᱠᱚᱣᱟ ᱛᱚ᱾ ᱪᱟᱹᱵᱤ ᱢᱮᱱᱟᱜ ᱜᱮᱭᱟ, ᱪᱚᱞᱚ ᱵᱚᱱ᱾ ᱟᱞᱚᱢ ᱡᱚᱴᱮᱫᱟ ᱵᱷᱟᱹᱭ, ᱥᱴᱟᱨᱴ ᱛᱚᱨᱟ ᱡᱩᱫᱤ ᱵᱞᱟᱥᱴᱚᱜᱼᱟ? ᱪᱮᱫᱟᱜ? ᱡᱟᱦᱟᱸᱭ ᱡᱩᱫᱤ ᱵᱚᱢ ᱠᱚ ᱫᱚᱦᱚ ᱮᱢᱟᱱ ᱟᱠᱟᱫ ᱠᱷᱟᱱ? ᱟᱨᱮ, ᱟᱢᱟᱜ ᱵᱚᱦᱚᱜ ᱨᱮᱫᱚ ᱮᱠᱷᱮᱱ ᱜᱩᱨᱤᱡ ᱢᱮᱱᱟᱜᱼᱟ᱾ ᱤᱧ ᱫᱚ ᱢᱚᱱᱢᱳᱦᱚᱱ ᱥᱤᱝ ᱥᱮ ᱟᱢ ᱫᱚ ᱥᱳᱱᱤᱭᱟ ᱜᱟᱱᱫᱷᱤ? ᱦᱮᱸ᱾ ᱡᱮ ᱟᱵᱚ ᱞᱟᱹᱜᱤᱫ ᱛᱮ ᱱᱚᱰᱮ ᱵᱟᱥ ᱛᱤᱸᱜᱩ ᱦᱚᱴᱚ ᱠᱟᱛᱮ ᱵᱚᱢ ᱞᱟᱜᱟᱣ ᱠᱟᱛᱮ ᱟᱵᱚ ᱠᱚ ᱜᱚᱡ ᱵᱚᱱᱟ? ᱟᱢᱟᱜ ᱵᱚᱦᱚᱜ ᱫᱚ ᱪᱟᱵᱟ ᱟᱠᱟᱱᱟ᱾ ᱡᱟᱦᱟᱸ ᱢᱚᱪᱟ ᱨᱮ ᱦᱤᱡᱩᱜ ᱠᱟᱱᱟ, ᱚᱱᱟ ᱜᱮ ᱞᱟᱹᱭ ᱜᱤᱰᱤ ᱠᱟᱜ ᱠᱟᱱᱟ᱾ ᱵᱩᱫᱽᱫᱷᱩ ᱠᱟᱹᱦᱤ ᱠᱟ᱾ ᱟᱨᱮ, ᱩᱱᱤ ᱛᱚ ᱚᱸᱰᱮ ᱚᱠᱚᱭ ᱪᱚᱝ? ᱦᱮᱸ? ᱛᱤᱸᱜᱩᱱ ᱢᱮ ᱵᱷᱟᱹᱭ, ᱩᱱᱤ ᱦᱚᱲ ᱚᱸᱰᱮ ᱪᱮᱫ ᱪᱚᱭ ᱪᱤᱠᱟᱹᱭᱮᱫᱼᱟ? ᱠᱮᱠᱴᱟᱥ, ᱚᱱᱟᱜᱤᱧ ᱛᱩᱫ ᱠᱮᱜᱼᱟ᱾ What a wonderful ᱡᱟᱹᱱᱩᱢ ᱡᱷᱟᱲ᱾ ᱤᱧᱟᱹᱜ ᱧᱩᱛᱩᱢ ᱵᱟᱵᱩᱨᱟᱢ᱾ I am Tom ᱜᱩᱨᱩ᱾ ᱱᱚᱣᱟ ᱫᱚ ᱪᱮᱫ ᱞᱮᱠᱟᱱ ᱧᱩᱛᱩᱢ? ᱟᱭᱳ ᱵᱟᱵᱟ ᱠᱤᱱ ᱧᱩᱛᱩᱢ ᱟᱠᱟᱫᱤᱧᱟ᱾ ᱤᱧ ᱦᱩᱰᱤᱧᱤᱧ ᱛᱟᱦᱮᱸ ᱠᱟᱱᱟ, ᱚᱱᱟ ᱠᱷᱟᱹᱛᱤᱨ ᱵᱟᱹᱧ ᱯᱨᱚᱴᱮᱥᱴ᱾ ᱟᱹᱵᱤᱱ ᱪᱮᱫ ᱵᱤᱱ ᱠᱟᱹᱢᱤ ᱜᱮᱭᱟ? ᱯᱞᱮᱱᱴᱚᱠᱥᱤᱱ᱾ ᱢᱟᱱᱮ? ᱪᱮᱫ ᱮᱢ ᱞᱟᱹᱭ ᱠᱮᱜᱼᱟ? ᱫᱟᱨᱮ ᱱᱟᱹᱲᱤ ᱨᱮ ᱵᱤᱥ ᱢᱮᱱᱟᱜᱼᱟ ᱥᱮ ᱵᱟᱝᱟ, ᱚᱱᱟ ᱤᱫᱤ ᱠᱟᱛᱮᱧ ᱨᱤᱥᱟᱨᱪ ᱮᱜᱼᱟ᱾ ᱛᱟ ᱢᱟᱱᱮ ᱱᱚᱣᱟ ᱨᱮ ᱵᱤᱥ ᱢᱮᱱᱟᱜᱼᱟ ᱱᱤᱦᱟᱹᱛᱤ? ᱦᱮᱸ᱾ ᱱᱚᱣᱟ ᱨᱮ ᱵᱤᱥ ᱢᱮᱱᱟᱜᱼᱟ᱾ Don't touch. This is very dangerous. ᱦᱮᱸ᱾ ᱯᱟᱹᱴᱤ ᱞᱮᱱᱠᱷᱟᱱᱮᱢ, ᱦᱮᱸ, ᱥᱮᱯᱴᱤᱠ ᱩᱛᱟᱹᱨᱚᱜᱼᱟ᱾ ᱵᱚᱞᱚ ᱞᱮᱱᱠᱷᱟᱱ ᱚᱲᱟᱜ ᱪᱟᱞᱟᱜ ᱨᱮᱱᱟᱜ ᱥᱚᱢᱚᱭ ᱵᱟᱢ ᱧᱟᱢᱟ, ᱱᱚᱰᱮ ᱜᱮ ᱯᱚᱴᱚᱞ ᱛᱩᱨᱟᱹᱣ ᱦᱩᱭᱩᱜ ᱛᱟᱢᱟ᱾ ᱱᱚᱣᱟ ᱫᱚ ᱰᱤᱠᱤ ᱨᱮ? ᱵᱟᱝ᱾ ᱴᱨᱮᱱ ᱛᱮ? ᱵᱟᱝ ᱜᱟᱱᱚᱜᱼᱟ᱾ ᱯᱷᱞᱟᱭᱤᱴ ᱛᱮ? ᱛᱤᱥ ᱦᱚᱸ ᱵᱟᱝ᱾ ᱯᱷᱮᱱᱴᱟᱥᱴᱤᱠ᱾ ᱠᱞᱮᱵᱷᱟᱨ ᱵᱚᱭ᱾ ᱚᱱᱟ ᱠᱷᱟᱹᱛᱤᱨ ᱱᱚᱣᱟ ᱵᱟᱥ ᱛᱤᱧ ᱟᱹᱜᱩ ᱟᱠᱟᱫᱼᱟ᱾ ᱪᱚᱞᱚ ᱵᱷᱟᱹᱭ᱾ ᱟᱨᱮ, ᱪᱟᱞᱟᱜ ᱠᱟᱱᱟᱭ, ᱪᱟᱞᱟᱜ ᱠᱟᱱᱟᱭ, ᱞᱤᱯᱷᱴ ᱠᱟᱜ ᱢᱮ, ᱞᱤᱯᱷᱴ, ᱞᱤᱯᱷᱴ᱾ ᱴᱚᱢ ᱵᱷᱟᱹᱭ, ᱴᱚᱢ ᱵᱷᱟᱹᱭ᱾ ᱪᱮᱫ ᱵᱮᱯᱟᱨ? ᱟᱞᱮ ᱠᱟᱹᱴᱤᱡ ᱞᱤᱯᱷᱴ ᱮᱢᱟᱞᱮᱢ ᱥᱮ᱾ ᱞᱤᱯᱷᱴ ᱤᱧ ᱮᱢᱟ ᱯᱮᱭᱟ ᱪᱮᱫᱟᱜ? ᱱᱚᱣᱟ ᱥᱤᱛᱩᱝ ᱨᱮᱞᱮ ᱟᱛᱟᱨᱚᱝᱜᱚ ᱩᱛᱟᱹᱨᱚᱜ ᱫᱚ᱾ ᱛᱚ ᱟᱛᱟᱨᱚᱝᱜᱚᱜ ᱯᱮ ᱥᱮ᱾ ᱟᱹᱞᱤᱧᱟᱜ ᱠᱟᱛᱷᱟ ᱫᱚ ᱵᱟᱫ ᱠᱟᱜ ᱵᱤᱱ᱾ ᱦᱮᱸ᱾ ᱩᱱᱤ ᱠᱩᱲᱤ ᱦᱚᱯᱚᱱᱟᱜ ᱠᱟᱛᱷᱟ ᱩᱭᱦᱟᱹᱨ ᱵᱤᱱ᱾ ᱚᱠᱚᱭ ᱠᱩᱲᱤᱴᱟᱜ? ᱵᱟᱹᱧ ᱧᱮᱞᱮ ᱠᱟᱱᱟ ᱛᱚ᱾ ᱩᱱᱤ ᱵᱟᱵᱤᱱ ᱧᱮᱞᱮ ᱠᱟᱱᱟ? ᱩᱸᱴ ᱞᱮᱠᱟ ᱩᱥᱩᱞ ᱜᱮ ᱛᱤᱸᱜᱩ ᱟᱠᱟᱱᱟᱭ᱾ ᱳ, ᱫᱤᱥ ᱵᱮᱵᱤ᱾ ᱧᱮᱞ ᱡᱚᱝ ᱛᱮᱢᱟ ᱠᱮᱴᱮᱡ ᱢᱮᱴᱮᱡ ᱧᱮᱞᱚᱜ ᱠᱟᱱᱟ, ᱩᱱᱤ ᱢᱟ ᱱᱤᱡᱮ ᱛᱮᱦᱚᱸᱭ ᱪᱟᱞᱟᱣ ᱫᱟᱲᱮᱭᱟᱜᱼᱟ᱾ ᱟᱯᱮ ᱫᱚ ᱪᱮᱫᱟᱜ ᱯᱮ ᱠᱷᱚᱡᱚᱜ ᱠᱟᱱᱟ ᱞᱤᱯᱷᱴ? ᱪᱮᱫᱟᱜ ᱵᱤᱱ ᱰᱤᱸᱜᱚᱨᱮᱫ ᱞᱮᱭᱟ? ᱮ ᱵᱚᱢ, ᱱᱚᱛᱮ ᱦᱤᱡᱩᱜ ᱢᱮᱥᱮ᱾ ᱳ, ᱵᱚᱢ᱾ You people having fun, ᱦᱮᱸ? ᱱᱩᱭ ᱦᱚᱸ ᱟᱹᱵᱤᱱ ᱞᱮᱠᱟᱜᱮ ᱫᱟᱨᱮ ᱱᱟᱹᱲᱤ ᱡᱤᱣᱤ ᱠᱷᱚᱱᱟᱜ ᱦᱚᱸ ᱵᱟᱹᱲᱛᱤ ᱠᱩᱥᱤᱭᱟᱜᱼᱟᱭ᱾ ᱟᱪᱪᱷᱟ᱾ Hi, hi, I am Subhasini. Tom. ᱤᱧ ᱴᱷᱮᱱ ᱚᱨᱥᱚᱝ ᱯᱟᱲᱟᱣ ᱛᱮᱢᱟ ᱴᱟᱭᱤᱢ ᱞᱟᱜᱟᱣ ᱞᱮᱱᱟ, ᱱᱩᱭ ᱴᱷᱮᱱ ᱢᱟ ᱥᱚᱸᱜᱮ ᱥᱚᱸᱜᱮ ᱦᱩᱭᱱᱟ᱾ ᱟᱨ ᱚᱱᱠᱟᱱ ᱠᱟᱛᱷᱟ ᱫᱚ ᱟᱞᱚᱢ ᱞᱟᱹᱭᱟ ᱵᱷᱟᱹᱭ, ᱢᱚᱨᱩᱵᱷᱩᱢᱤ ᱨᱮ ᱵᱟᱹᱞᱤ ᱛᱟᱦᱮᱱ ᱜᱮᱭᱟ, ᱵᱟᱹᱞᱤ ᱨᱮ ᱰᱚᱰᱷᱟ ᱦᱚᱸ ᱛᱟᱦᱮᱸ ᱫᱟᱲᱮᱭᱟᱜ ᱜᱮᱭᱟ᱾ Are you okay? ᱱᱤᱛᱚᱜ ᱫᱚ ᱪᱤᱠᱟᱹᱛᱤᱧ ᱞᱟᱹᱭᱟ? ᱨᱟᱠᱟᱵ ᱞᱮᱱ ᱜᱤᱧ, ᱞᱟᱹᱭ ᱟᱹᱧ᱾ ᱮᱠᱥᱠᱤᱭᱩᱡᱽ ᱢᱤ ᱥᱟᱨ, ᱟᱹᱞᱤᱧ ᱟᱹᱵᱤᱱ ᱥᱟᱵᱤᱧ ᱵᱤᱱ ᱟᱨ ᱟᱹᱵᱤᱱ ᱫᱚ ᱱᱚᱣᱟ᱾ ᱦᱳᱭ, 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 ᱦᱳᱭ᱾ ᱫᱚᱛᱚᱧ ᱠᱚᱴᱟ ᱠᱟᱜ ᱛᱟᱵᱤᱱᱟ᱾ ᱮᱭ, don't touch, I am okay. ᱦᱮᱸ? Hey, where is my guys? This guy. Oh, thank you. ᱴᱚᱢ ᱵᱟᱹᱵᱩ, ᱟᱞᱮ ᱠᱟᱹᱴᱤᱡ ᱞᱤᱯᱷᱴ ᱮᱢᱟ ᱞᱮᱵᱤᱱ ᱥᱮ, ᱯᱞᱤᱡ᱾ ᱪᱮᱫ ᱥᱴᱟᱭᱤᱞ ᱢᱟᱭᱨᱤ᱾ ᱟᱪᱪᱷᱟ, ᱵᱟᱥ ᱡᱩᱫᱤ ᱤᱧᱟᱜ ᱦᱩᱭ ᱠᱚᱜᱼᱟ, ᱤᱧ ᱦᱚᱸ ᱞᱤᱯᱷᱴ ᱤᱧ ᱮᱢ ᱠᱮᱭᱟ᱾ ᱞᱤᱯᱷᱴ᱾ ᱠᱟᱢ᱾ Thank you. ᱥᱤᱴ᱾ ᱱᱤᱛᱚᱜ ᱪᱮᱫ ᱮᱢ ᱞᱟᱹᱭᱟ ᱵᱟᱹᱵᱩᱨᱟᱢ? ᱛᱟᱦᱮᱸ ᱦᱚᱪᱚᱱᱚ ᱵᱚᱭᱦᱟ, ᱤᱧᱤᱧ ᱦᱮᱱᱰᱮᱞᱟ᱾ ᱥᱠᱨᱩ ᱰᱷᱤᱞ ᱞᱮᱱᱠᱷᱟᱱ ᱥᱠᱨᱩᱣᱟᱜ ᱫᱚ ᱪᱮᱫ ᱫᱳᱥ ᱵᱷᱟᱹᱭ? ᱵᱟᱝ ᱥᱮ? ᱯᱚᱨᱮ ᱛᱮᱵᱤᱱ ᱰᱤᱥᱠᱟᱥᱚᱱᱟ, ᱢᱟᱲᱟᱝ ᱴᱚᱢ ᱦᱮᱞᱯ ᱮᱵᱤᱱ ᱥᱮ᱾ ᱵᱷᱟᱜᱤ ᱠᱟᱛᱷᱟ, ᱴᱚᱢ ᱵᱷᱟᱹᱭ ᱦᱤᱡᱩᱜ ᱵᱤᱱ᱾ ᱵᱮᱥ ᱴᱷᱤᱠ ᱪᱟᱹᱞᱩᱭ ᱢᱮ, ᱟᱹᱰᱤ ᱡᱳᱨᱮᱢ ᱫᱟᱹᱦᱩᱲ ᱦᱚᱪᱚᱭᱟ᱾ ᱨᱟᱥᱛᱟ ᱠᱷᱟᱨᱟᱯ ᱜᱮᱭᱟ ᱛᱚ᱾ ᱵᱨᱟᱫᱟᱨ, ᱡᱟᱦᱟᱱᱟᱜ ᱟᱞᱚᱵᱤᱱ ᱢᱚᱱᱮᱭᱟ, ᱩᱱᱤ ᱠᱩᱲᱤᱴᱟᱜ ᱫᱚ ᱴᱮᱸᱜ ᱦᱩᱭᱩᱜᱼᱟ᱾ ᱦᱮᱸ? ᱩᱱᱠᱤᱱ ᱪᱮᱫ ᱠᱤᱱ ᱞᱟᱹᱭ ᱠᱮᱜᱼᱟ? ᱵᱚᱭᱦᱟ, ᱱᱩᱭ ᱤᱧᱤᱡ ᱡᱷᱚᱨᱡᱷᱚᱨᱤᱴᱟᱜ ᱴᱮᱭᱚᱜ ᱮᱭᱟ ᱞᱟᱹᱭᱮᱜᱼᱟ᱾ ᱦᱮᱸ, ᱴᱮᱭᱚᱜ ᱮᱭᱟ ᱵᱤᱱ? ᱤᱧᱟᱜ ᱡᱩᱫᱤ ᱫᱟᱲᱮ ᱛᱟᱦᱮᱸ ᱠᱚᱜᱼᱟ, ᱮᱱᱠᱷᱟᱱ ᱩᱱᱤ ᱫᱚ ᱥᱤᱢ ᱞᱮᱠᱟ ᱦᱚᱴᱚᱜ ᱨᱮ ᱥᱟᱵ ᱠᱟᱛᱮᱧ ᱴᱮᱭᱚᱜ ᱜᱚᱫ ᱠᱟᱜ ᱠᱮᱭᱟ᱾ ᱱᱚᱣᱟ ᱫᱚ ᱟᱹᱵᱤᱱ ᱵᱤᱱ ᱠᱟᱹᱭᱮᱜᱼᱟ, ᱥᱟᱨ? ᱤᱧᱤᱧ ᱠᱟᱹᱭᱮᱜᱼᱟ? ᱯᱷᱟᱥᱴ ᱴᱟᱭᱤᱢ ᱴᱟᱪ ᱛᱮ ᱤᱧ ᱢᱚᱥᱛᱚ ᱢᱟᱨᱟᱝ ᱠᱷᱟᱲᱟ ᱨᱤᱧ ᱧᱩᱨ ᱮᱱᱟ᱾ ᱥᱮᱠᱮᱱᱰ ᱴᱟᱭᱤᱢ ᱴᱟᱪ ᱛᱮ ᱦᱚᱭ ᱞᱮᱠᱟ ᱚᱴᱟᱝ ᱠᱟᱛᱮ ᱵᱟᱥ ᱠᱷᱚᱱᱤᱧ ᱧᱩᱨ ᱮᱱᱟ᱾ ᱚᱠᱚᱭ ᱠᱚᱣᱟᱜ ᱪᱚ ᱡᱟᱸᱜᱟ ᱨᱮ ᱛᱟᱦᱮᱱᱟ ᱟᱨ ᱚᱠᱚᱭ ᱠᱚᱣᱟᱜ ᱪᱚ ᱟᱞᱟᱝ ᱨᱮ ᱛᱟᱦᱮᱱᱟ᱾ ᱱᱩᱭᱟᱜ ᱢᱟ ᱜᱚᱴᱟ ᱵᱚᱰᱤ ᱨᱮ ᱢᱮᱱᱟᱜ ᱛᱟᱭᱟ᱾ ᱪᱮᱫ ᱥᱟᱨ? Iron. She is iron lady. Correct ᱵᱷᱟᱹᱭ, ᱮᱠᱡᱮᱠᱴ ᱤᱧ ᱚᱱᱟ ᱠᱟᱛᱷᱟ ᱜᱤᱧ ᱞᱟᱹᱭᱮᱫ ᱛᱟᱦᱮᱱ᱾ ᱢᱮᱱᱠᱷᱟᱱ ᱱᱩᱭ ᱵᱟᱹᱵᱩᱨᱟᱢ ᱯᱟᱹᱛᱭᱟᱹᱣ ᱜᱮ ᱵᱟᱭ ᱯᱟᱹᱛᱭᱟᱹᱣ᱾ ᱟᱨᱮ ᱩᱱᱤ ᱯᱟᱹᱛᱭᱟᱹᱣ ᱟᱨ ᱵᱟᱭ ᱯᱟᱹᱛᱭᱟᱹᱣ, ᱟᱞᱟᱝ ᱵᱟᱱᱟ ᱦᱚᱲ ᱛᱮᱞᱟᱝ ᱯᱟᱹᱛᱭᱟᱹᱜ ᱠᱟᱱᱟ᱾ ᱱᱚᱣᱟ ᱫᱚ ᱴᱷᱤᱠ ᱵᱟᱝ ᱦᱩᱭᱩᱜ ᱠᱟᱱᱟ ᱥᱟᱨ᱾ ᱟᱨᱮ ᱪᱮᱫ ᱴᱷᱤᱠ ᱵᱟᱝ ᱦᱩᱭᱩᱜ ᱠᱟᱱᱟ? ᱤᱧ ᱩᱱᱤ ᱜᱚᱡᱤᱧ ᱞᱟᱹᱜᱤᱫ ᱚᱱᱟ ᱫᱚ ᱴᱷᱤᱠ ᱦᱩᱭᱩᱜ ᱠᱟᱱᱟ ᱯᱟᱞᱮ? ᱢᱤᱫ ᱵᱟᱨ ᱤᱱᱥᱤᱰᱮᱱᱴ ᱞᱟᱭᱤᱯᱷ ᱨᱮ ᱦᱩᱭ ᱫᱟᱲᱮᱭᱟᱜ ᱜᱮᱭᱟ᱾ ᱟᱨ ᱤᱧ ᱥᱟᱞᱟᱜ ᱡᱟᱦᱟᱸ ᱠᱚ ᱜᱷᱚᱴᱟᱣ ᱟᱠᱟᱱᱟ? ᱚᱱᱟ ᱫᱚ ᱜᱷᱚᱴᱚᱱᱟ ᱫᱚ ᱵᱟᱝ ᱠᱟᱱᱟ, ᱚᱱᱟ ᱫᱚ ᱫᱩᱨᱜᱷᱚᱴᱚᱱᱟ᱾ I will prove it. See. ᱪᱮᱫ ᱪᱤᱠᱟᱹ ᱟᱠᱟᱱᱟ? ᱢᱚᱥᱠᱤᱴᱳ᱾ ᱪᱮᱫ ᱟᱨ ᱦᱩᱭᱩᱜᱼᱟ? ᱪᱮᱫ ᱦᱚᱸ ᱵᱟᱝ ᱦᱩᱭ ᱟᱠᱟᱱᱟ᱾ ए शानो, जल्दी आ। देखा, देख, आपणे गांव में कौन आयो है। आ, खाना खिलाओ, आ। ᱴᱚᱢ ᱵᱷᱟᱹᱭ, ᱟᱹᱵᱤᱱ ᱜᱮᱛᱚ ᱵᱤᱱ ᱢᱮᱱ ᱞᱮᱫᱼᱟ ᱠᱷᱟᱨᱟᱯ ᱡᱟᱦᱟᱱᱟᱜ ᱦᱩᱭᱩᱜᱼᱟ᱾ ᱵᱤᱱᱟᱹ ᱠᱚᱭ ᱛᱮ ᱞᱟᱡ ᱯᱮᱨᱮᱡ ᱠᱚ ᱡᱚᱢ ᱦᱚᱪᱚᱭᱮᱫ ᱵᱚᱱᱟ᱾ ᱦᱮᱸ᱾ ᱵᱚᱭᱦᱟ, ᱫᱷᱟᱹᱨᱛᱤ ᱨᱮ ᱡᱚᱛᱚ ᱦᱚᱲ ᱫᱚ ᱵᱟᱠᱚ ᱠᱷᱟᱨᱟᱯᱟ᱾ ᱡᱟᱦᱟᱸ ᱡᱟᱭᱜᱟ ᱨᱮ ᱟᱲᱟᱜ ᱥᱟᱠᱟᱢ ᱵᱟᱹᱱᱩᱜ ᱟᱱᱟ, ᱚᱱᱟ ᱡᱟᱭᱜᱟ ᱨᱮ ᱟᱨᱦᱚᱸ ᱱᱚᱝᱠᱟᱱ ᱴᱟᱴᱠᱟ ᱡᱚᱢᱟᱜ? Something is wrong, brother. Something ᱫᱚ ᱪᱮᱫ ᱵᱤᱱ ᱢᱮᱱᱮᱫᱼᱟ? Everything is wrong ᱱᱚᱰᱮ ᱫᱚ᱾ ᱚᱠᱟ ᱠᱚᱨᱮ ᱦᱚᱸ ᱪᱟᱠᱩ ᱪᱷᱩᱨᱤ ᱵᱟᱠᱚ ᱩᱠᱩ ᱫᱚᱦᱚ ᱠᱟᱜᱼᱟ ᱛᱚ? ᱩᱱᱠᱩ ᱫᱚ ᱪᱷᱩᱨᱤ ᱪᱟᱠᱩ ᱚᱠᱟ ᱨᱮᱠᱚ ᱧᱟᱢᱟ? ᱟᱠᱚ ᱜᱮᱛᱚ ᱞᱟᱥᱮᱨ ᱪᱟᱠᱩ᱾ ᱟᱸᱡᱚᱢ ᱵᱤᱱ ᱵᱚᱭᱦᱟ, ᱟᱹᱵᱤᱱ ᱚᱱᱟ ᱡᱟᱹᱱᱩᱢ ᱡᱷᱟᱲ ᱵᱟᱫ ᱠᱟᱛᱮ ᱡᱚ ᱵᱤᱞᱤ ᱫᱟᱨᱮ ᱠᱚ ᱤᱫᱤ ᱠᱟᱛᱮ ᱨᱤᱥᱟᱨᱪ ᱞᱮᱠᱷᱟᱱ ᱵᱟᱝ ᱵᱮᱥ ᱠᱚᱜ ᱛᱮ? ᱛᱷᱚᱲᱟ, ᱛᱷᱚᱲᱟ᱾ Enough, enough, enough. दीजिए, शुक्रिया। बस। ᱟᱹᱰᱤ ᱱᱟᱯᱟᱭ ᱡᱚᱢᱟᱜ ᱵᱟᱥᱮ? Yeah, yeah, it's very tasty. Free ᱛᱮ ᱡᱚᱢᱟᱜ ᱴᱮᱥᱴ ᱢᱟ ᱦᱩᱭᱩᱜ ᱜᱮᱭᱟ᱾ ᱟᱭᱳ᱾ Where is my mobile then? ᱮᱭ, ᱩᱱᱠᱩ ᱫᱚᱠᱚ ᱚᱠᱟᱭᱮᱱᱟ? Oh my God! Oh my God! ᱪᱷᱤ, ᱪᱷᱤ, ᱪᱷᱤ᱾ ᱟᱵᱚ ᱡᱚᱢ ᱦᱚᱪᱚ ᱠᱟᱛᱮ ᱯᱩᱨᱟᱹ ᱵᱟᱥ ᱜᱮᱠᱚ ᱨᱟᱲᱟ ᱤᱫᱤ ᱠᱮᱜᱼᱟ᱾ ᱦᱮᱸ? ᱪᱮᱞᱮ ᱵᱟᱵᱩᱨᱟᱢ? ᱦᱮᱸ? ᱟᱢ ᱜᱮᱛᱚᱢ ᱞᱟᱹᱭ ᱞᱮᱜᱼᱟ, ᱡᱷᱚᱛᱚ ᱦᱚᱲ ᱵᱮᱰ ᱫᱚ ᱵᱟᱠᱚ ᱦᱩᱭᱩᱜᱼᱟ, ᱜᱩᱰ ᱦᱚᱸᱠᱚ ᱛᱟᱦᱮᱱ ᱜᱮᱭᱟ᱾ It's my car. ᱡᱟᱦᱟᱸ ᱛᱤ ᱛᱮᱠᱚ ᱡᱚᱢ ᱦᱚᱪᱚ ᱠᱮᱫ ᱵᱚᱱᱟ, ᱚᱱᱟ ᱛᱤ ᱛᱮᱜᱮ ᱟᱨᱦᱚᱸ ᱜᱟᱹᱰᱤ ᱨᱮᱱᱟᱜ ᱯᱟᱨᱴᱥ ᱦᱚᱸᱠᱚ ᱨᱟᱲᱟ ᱤᱫᱤ ᱠᱮᱜᱼᱟ᱾ ᱴᱚᱢ ᱵᱷᱟᱭ, ᱟᱢ ᱞᱚᱞᱚ ᱵᱟᱹᱞᱤ ᱨᱮᱠᱚ ᱜᱷᱟᱥᱟᱣ ᱦᱚᱴᱚ ᱪᱮᱫ ᱮᱢ ᱞᱟᱹᱭ ᱠᱮᱜᱼᱟ? ᱞᱚᱞᱚ ᱵᱟᱹᱞᱤ ᱵᱷᱟᱹᱭ᱾ It's okay. ᱦᱮᱭ, ᱟᱯᱮ ᱥᱤᱠᱨᱮᱴ ᱧᱩᱛᱩᱢᱟᱱ ᱵᱳᱭ ᱯᱮ ᱯᱟᱲᱦᱟᱣ ᱟᱠᱟᱫᱼᱟ? ᱪᱮᱫ ᱥᱤᱠᱨᱮᱴ ᱧᱩᱛᱩᱢᱟᱱ ᱵᱳᱭ ᱴᱳᱭ ᱯᱟᱲᱦᱟᱣ ᱫᱚ ᱵᱷᱟᱜᱮ ᱡᱤᱱᱤᱥ ᱵᱟᱝ ᱠᱟᱱᱟ, ᱴᱚᱢ ᱵᱷᱟᱭ᱾ A lot of attraction. ᱦᱮᱸ? ᱢᱟᱱᱮ ᱥᱟᱨ? ᱡᱮᱞᱮᱠᱟ ᱩᱱᱤ ᱢᱩᱫᱽᱨᱮ ᱢᱮᱱᱟᱜᱼᱟ ᱱᱮᱜᱮᱴᱤᱵᱷ ᱮᱴᱨᱟᱠᱥᱚᱱ᱾ ᱡᱚᱴᱮᱫ ᱞᱮᱠᱷᱟᱱ ᱜᱮᱢ ᱠᱚᱥᱴᱚ᱾ ᱥᱟᱵ ᱞᱮᱠᱷᱟᱱ ᱜᱮᱢ ᱱᱚᱥᱴᱚ᱾ ᱵᱟᱯᱞᱟ ᱞᱮᱠᱷᱟᱱᱮᱢ ᱦᱟᱥᱟ᱾ ᱦᱟᱥᱟ ᱨᱮ ᱢᱮᱥᱟ ᱩᱛᱟᱹᱨᱚᱜᱼᱟ᱾ ᱜᱚᱡ ᱜᱤᱰᱤ ᱠᱟᱭ ᱵᱤᱱ ᱥᱟᱨ᱾ ᱦᱮᱸ, ᱚᱱᱟ ᱜᱮ ᱠᱚᱨᱟᱣ ᱵᱤᱱ᱾ ᱵᱷᱟᱹᱭ, ᱜᱚᱡ ᱩᱛᱟᱹᱨᱮᱢ᱾ ᱦᱮᱸ᱾ ᱵᱟᱝ, ᱤᱧ ᱫᱚ ᱪᱮᱫ ᱦᱚᱸ ᱵᱟᱹᱧ ᱢᱮᱱᱟ᱾ ᱦᱮᱸ᱾ ᱱᱚᱰᱮ ᱜᱤᱫᱟᱹᱣᱟᱞᱟ ᱧᱩᱛᱩᱢᱟᱱ ᱟᱹᱛᱩ ᱢᱮᱱᱟᱜᱼᱟ᱾ ᱦᱮᱸ, ᱦᱮᱸ᱾ ᱚᱸᱰᱮ ᱫᱤᱞᱟᱣᱟᱨ ᱥᱤᱝ ᱨᱮᱱ ᱯᱷᱮᱢᱮᱞᱤ ᱠᱚ ᱛᱟᱦᱮᱱᱟ᱾ ᱳᱠᱮ᱾ ᱩᱱᱠᱩ 5 ᱞᱟᱠᱷ ᱮᱢ ᱦᱚᱴᱚ ᱠᱟᱛᱮ 1 ᱞᱟᱠᱷ ᱤᱧ ᱨᱩᱣᱟᱹᱲ ᱟᱹᱜᱩᱭᱟ᱾ ᱜᱩᱰ᱾ ᱤᱱᱟᱹ ᱛᱟᱭᱚᱢ ᱛᱟᱞᱟ ᱧᱤᱫᱟᱹ ᱤᱧ ᱟᱨ ᱵᱟᱵᱩᱨᱟᱢ ᱩᱱᱤᱭᱟᱜ ᱵᱟᱱᱟᱨ ᱡᱟᱸᱜᱟ ᱥᱟᱵ ᱢᱤᱴᱤᱱ ᱠᱟᱛᱮ ᱡᱟᱦᱮᱨ ᱨᱮ ᱥᱤᱢ ᱠᱚ ᱵᱚᱸᱜᱟ ᱠᱚ ᱞᱮᱠᱟ ᱠᱷᱤᱪ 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 ᱛᱚᱯᱟᱭᱟ᱾ ᱵᱟᱝᱟ ᱵᱷᱟᱹᱭ, ᱱᱚᱣᱟ ᱡᱷᱟᱢᱮᱞᱟ ᱵᱷᱤᱛᱤᱨ ᱨᱮ ᱫᱚ ᱟᱞᱚᱵᱮᱱ ᱡᱚᱲᱟᱣᱤᱧᱟ᱾ ᱯᱞᱤᱡ ᱵᱷᱟᱹᱭ, ᱯᱞᱤᱡ᱾ ᱞᱟᱹᱭ ᱵᱤᱱ ᱢᱮᱰᱟᱢ᱾ ᱟᱢ ᱜᱤᱨᱚᱫ ᱵᱟᱞᱟ ᱟᱹᱛᱩᱢ ᱪᱟᱞᱟᱜ ᱞᱟᱹᱜᱤᱫ ᱵᱟᱥᱮ? ᱟᱢᱟᱜ ᱵᱮᱜᱽ ᱨᱮ ᱢᱮᱱᱟᱜᱼᱟ ᱯᱟᱞᱮ? ᱵᱟᱝᱟ, ᱵᱟᱝᱟ, ᱱᱚᱜᱼᱚ ᱱᱚᱰᱮ ᱧᱮᱞ ᱢᱮ᱾ My lovely steering. Dilawar Singh? यही घर है उसका। मैं दिलावर सिंह का पिता हूँ। आप अंदर आइए, आइए, बैठिए। મારો છોકરો મર્યા રે પછી मेरा दोस्ता भी मारे घरो आनो छोड़ दियो। घर में नीना नीना छोकरा है सा और मैं डोकरो हूँ। घर में खावन वास्ते कोई नहीं है। थे लोगा तो बिना कम जानते थे, फिर भी इतनी दूर सुपिया देवान वास्ते आए। थे मा के लिए भगवान हो सा, थे मा के लिए भगवान, थे मा के लिए भगवान हो सा, भगवान। ᱟᱡᱤᱡ ᱜᱤᱫᱽᱨᱟᱹ ᱜᱚᱡ ᱮᱱ ᱛᱟᱭᱚᱢ, ᱟᱡ ᱨᱮᱱ ᱜᱟᱛᱮ ᱜᱟᱯᱟᱛᱮ ᱚᱠᱚᱭ ᱦᱚᱸ ᱧᱮᱧᱮᱞ ᱵᱟᱠᱚ ᱦᱮᱡ ᱟᱠᱟᱱᱟ᱾ ᱚᱪᱤᱱᱦᱟᱹᱯ ᱦᱩᱭ ᱠᱟᱛᱮ ᱨᱮᱦᱚᱸ ᱟᱢ ᱱᱩᱠᱩ ᱥᱚᱯᱚᱦᱚᱫ ᱮᱢ ᱦᱮᱡ ᱟᱠᱟᱱᱟ᱾ ᱚᱱᱟᱛᱮ ᱱᱩᱠᱩ ᱟᱢ ᱵᱷᱚᱜᱚᱵᱟᱱ ᱞᱮᱠᱟ ᱠᱚ ᱢᱚᱱᱮᱭᱮᱫ ᱢᱮᱭᱟ᱾ ᱟᱢᱟᱜ ᱞᱟᱠᱷ ᱴᱟᱠᱟᱧ ᱠᱚᱭ ᱠᱚᱣᱟ? ᱪᱤᱠᱟᱹᱛᱤᱧ ᱠᱚᱭ ᱠᱚᱣᱟ? ᱩᱱᱠᱩᱣᱟᱜ ᱦᱟᱞᱟᱠ ᱵᱟᱢ ᱧᱮᱞᱮᱜᱼᱟ? ᱵᱤᱱ ᱡᱚᱢ ᱛᱮᱠᱚ ᱨᱚᱦᱚᱲᱚᱜ ᱠᱟᱱᱟ᱾ ᱞᱟᱠᱷ ᱴᱟᱠᱟ ᱚᱠᱟ ᱨᱮᱠᱚ ᱧᱟᱢᱟ? ᱵᱟᱹᱜᱤᱭᱟᱜ ᱢᱮ᱾ ᱩᱱᱠᱩ ᱟᱨᱦᱚᱸ ᱠᱟᱹᱣᱰᱤ ᱞᱟᱜᱟᱜ ᱠᱷᱟᱱ ᱤᱧᱤᱧ ᱮᱢᱟ ᱠᱚᱣᱟ᱾ ᱜᱚᱲᱚᱢ ᱦᱟᱲᱟᱢ ᱴᱷᱮᱱ ᱠᱷᱚᱱᱟᱜ ᱠᱚᱭ ᱠᱟᱛᱮᱧ ᱮᱢᱟ ᱠᱚᱣᱟ᱾ ᱞᱟᱹᱠᱛᱤ ᱯᱟᱲᱟᱣ ᱞᱮᱱᱠᱷᱟᱱ ᱦᱟᱸᱰᱮ ᱱᱟᱰᱮ ᱠᱷᱚᱱᱟᱜ ᱫᱷᱟᱨ ᱠᱟᱛᱮᱧ ᱮᱢᱟ ᱠᱚᱣᱟ᱾ ᱟᱞᱚᱧ ᱧᱟᱢ ᱦᱚᱪᱚᱣᱟ ᱞᱟᱠᱷ ᱴᱟᱠᱟ᱾ ᱤᱧᱟᱹᱜ ᱢᱚᱞᱚᱝ ᱱᱩᱱᱟᱹᱜ ᱜᱮ ᱵᱟᱹᱲᱤᱡᱼᱟ ᱪᱮ? ᱴᱷᱤᱠ ᱜᱮᱭᱟ᱾ ᱮᱭ, ᱱᱚᱛᱮ ᱟᱸᱡᱚᱢ ᱢᱮ᱾ ᱫᱩ ᱮᱱᱮᱡ ᱡᱚᱝ ᱢᱮ᱾ ᱟᱞᱚᱢ ᱱᱚᱡᱚᱨᱟᱜ ᱛᱤᱧᱟ, ᱟᱢ ᱦᱚᱸᱠᱚ ᱟᱹᱜᱩᱣᱟᱢ ᱠᱟᱱᱟ᱾ मीठी मीठी धुन वो बजाए, राधा के मन को लुभाए, गोपी बोले गिरधर नंद लाला। नंद लाला, मीठी मीठी धुन वो बजाए, राधा के मन को लुभाए, गोपी बोले गिरधर नंद लाला। नंद लाला, गोपी बोले गिरधर नंद लाला। ᱢᱚᱪᱟᱛᱮ ᱞᱟᱹᱭ ᱫᱤᱞ ᱢᱟ ᱵᱟᱹᱧ ᱠᱩᱲᱟᱹᱣᱟ᱾ ᱵᱤᱱ ᱞᱟᱹᱭᱛᱮ ᱛᱟᱦᱮᱸ ᱢᱟ ᱵᱟᱝ ᱜᱟᱱᱚᱜᱼᱟ᱾ ᱢᱚᱪᱟᱛᱮ ᱞᱟᱹᱭ ᱫᱤᱞ ᱢᱟ ᱵᱟᱹᱧ ᱠᱩᱲᱟᱹᱣᱟ᱾ ᱵᱤᱱ ᱞᱟᱹᱭᱛᱮ ᱛᱟᱦᱮᱸ ᱢᱟ ᱵᱟᱝ ᱜᱟᱱᱚᱜᱼᱟ᱾ ᱢᱚᱱᱮ ᱨᱮ ᱛᱮᱦᱮᱧ ᱨᱟᱹᱥᱠᱟᱹ ᱥᱟᱨᱥᱟᱣᱮᱱ ᱟᱨ ᱢᱟ ᱵᱟᱭ ᱵᱟᱛᱟᱣᱮᱱ᱾ ᱧᱤᱫᱟᱹ ᱫᱚ ᱟᱞᱚ ᱥᱮ ᱟᱸᱜᱟᱜ ᱢᱟ, ᱢᱚᱱᱮ ᱛᱤᱧᱮ ᱢᱮᱱᱮᱫ᱾ ᱩᱱᱟᱹᱜ ᱥᱩᱨ ᱨᱮ ᱢᱮᱱᱟᱹᱧ ᱨᱮᱦᱚᱸ ᱥᱟᱺᱜᱤᱧ ᱨᱮ ᱞᱮᱠᱟᱧ ᱵᱩᱡᱷᱟᱹᱣ᱾ ᱢᱮᱫ ᱥᱟᱢᱟᱝ ᱨᱮ ᱦᱮᱞᱠᱟᱣ ᱟᱡᱟᱜ ᱢᱮᱫᱦᱟ᱾ ᱛᱤᱱᱟᱹᱜ ᱤᱧ ᱠᱩᱥᱤᱭᱟᱢᱟ ᱚᱱᱟᱧ ᱞᱟᱹᱭᱟᱢᱟ ᱢᱟᱥᱮ᱾ ᱠᱚᱫᱚᱨ᱾ ᱦᱚᱦᱚᱭ ᱞᱮᱠᱟᱭ ᱧᱮᱞᱚᱜᱼᱟ ᱩᱱᱤ ᱵᱩᱥᱟᱹᱲ ᱢᱟᱹᱞᱤ᱾ ᱩᱠᱩ ᱫᱟᱱᱟᱝ ᱮ ᱠᱚᱭᱚᱜ ᱤᱧ ᱠᱟᱱᱟᱭ ᱥᱟᱹᱨᱤ᱾ ᱩᱱᱟᱹᱜ ᱥᱩᱨ ᱨᱮ ᱢᱮᱱᱟᱹᱧ ᱨᱮᱦᱚᱸ ᱥᱟᱺᱜᱤᱧ ᱨᱮ ᱞᱮᱠᱟᱧ ᱵᱩᱡᱷᱟᱹᱣ᱾ ᱢᱮᱫ ᱥᱟᱢᱟᱝ ᱨᱮ ᱦᱮᱞᱠᱟᱣ ᱟᱡᱟᱜ ᱢᱮᱫᱦᱟ᱾ ᱛᱤᱱᱟᱹᱜ ᱤᱧ ᱠᱩᱥᱤᱭᱟᱢᱟ, ᱚᱱᱟᱧ ᱞᱟᱹᱭᱟᱢᱟ ᱢᱟᱥᱮ ᱪᱤᱠᱟᱹᱛᱮ? ᱞᱟᱹᱭ ᱞᱟᱹᱜᱤᱫ ᱢᱚᱱᱮ ᱛᱤᱧ ᱢᱟ ᱦᱚᱠᱚᱲ ᱪᱩᱠᱨᱚ ᱥᱟᱨᱟ ᱜᱷᱟᱹᱲᱤ ᱜᱮ᱾ ᱩᱱᱤ ᱜᱮ, ᱩᱱᱤ ᱜᱮ ᱡᱩᱨᱤ ᱫᱚ, ᱫᱩᱞᱟᱹᱲ ᱫᱚ ᱩᱱᱤ ᱜᱮ᱾ ঝুমরে ঝুমরে ঝুমরে, ও গিরিধার, ঝুমরে ঝুমরে ঝুমরে। ও গিরিধার। ঝুমরে ঝুমরে ঝুমরে, ও গিরিধার, ঝুমরে ঝুমরে ঝুমরে। ও গিরিধার। ঝুমরে ঝুমরে ঝুম গিরিধার, ঝুম ঝুম ঝুমরে ঝুমরে ঝুমরে। ঝুমরে ঝুমরে ঝুম। ঝুমরে ঝুমরে ঝুম গিরিধার, ঝুম ঝুম ঝুমরে ঝুমরে ঝুমরে। प्यारो मुरली बजाए गिरधर गोपाला, बजा के मन को चुराए गिरधर नंदलाला। ᱵᱟᱢ ᱵᱩᱡᱷᱟᱹᱣᱮᱫ ᱛᱮ ᱢᱚᱱᱮᱨ ᱠᱟᱛᱷᱟ, ᱦᱨᱤᱫᱚᱭ ᱨᱮ ᱢᱟ ᱢᱮᱱᱟᱢ ᱞᱟᱴᱷᱟ᱾ ᱟᱨᱟᱣ ᱟᱢᱟᱭ ᱦᱟᱴᱟᱜ ᱨᱮ ᱟᱢ ᱵᱟᱦᱟ ᱢᱟᱞᱟ, ᱡᱤᱣᱤᱫ ᱡᱚᱱᱚᱢ ᱞᱟᱹᱜᱤᱫ ᱟᱢ ᱜᱤᱧ ᱟᱯᱱᱟᱨ ᱢᱮᱭᱟ᱾ ᱩᱱᱤ ᱪᱷᱟᱹᱲᱤᱧ ᱵᱮᱥ ᱵᱟᱹᱧ ᱵᱩᱡᱷᱟᱹᱣᱟ, ᱢᱚᱱᱮ ᱴᱷᱤᱠᱟᱹᱬ ᱵᱟᱹᱱᱩᱜᱼᱟ, ᱢᱩᱴᱷᱮ ᱪᱮᱫ ᱦᱚᱸ ᱜᱮ ᱵᱟᱝ ᱥᱤᱵᱤᱞᱟ᱾ ᱛᱤᱱᱟᱹᱜ ᱤᱧ ᱠᱩᱥᱤᱭᱟᱢᱟ, ᱚᱱᱟᱧ ᱞᱟᱹᱭᱟᱢᱟ ᱢᱟᱥᱮ ᱪᱤᱠᱟᱹᱛᱮ? ᱞᱟᱹᱭ ᱞᱟᱹᱜᱤᱫ ᱢᱚᱱᱮ ᱛᱤᱧ ᱢᱟ ᱦᱚᱠᱚᱲ ᱪᱩᱠᱨᱚ ᱥᱟᱨᱟ ᱜᱷᱟᱹᱲᱤ ᱜᱮ᱾ ᱩᱱᱤ ᱜᱮ, ᱩᱱᱤ ᱜᱮ ᱡᱩᱨᱤ ᱫᱚ, ᱫᱩᱞᱟᱹᱲ ᱫᱚ ᱩᱱᱤ ᱜᱮ᱾ 150 ᱠᱤᱞᱳᱢᱤᱴᱟᱨ ᱪᱟᱞᱟᱜ ᱞᱟᱹᱜᱤᱫ ᱥᱟᱨᱟ ᱧᱤᱫᱟᱹ ᱴᱨᱟᱵᱷᱮᱞ ᱦᱩᱭᱩᱜᱼᱟ ᱡᱟᱹᱱᱤᱡ᱾ ᱤᱭᱩᱡᱽᱞᱮᱥ ᱯᱷᱮᱞᱳᱥ᱾ Sorry, sir. ᱪᱮᱞᱮ ᱵᱟᱹᱵᱩᱨᱟᱢ, ᱜᱟᱹᱰᱤ ᱦᱮᱡ ᱟᱠᱟᱱᱟᱧ ᱧᱮᱞᱮᱜᱼᱟ᱾ ᱥᱤᱜᱽᱱᱟᱞ ᱧᱟᱢ ᱥᱟᱶ ᱛᱚᱨᱟᱧ ᱯᱷᱳᱱ ᱞᱮᱜᱼᱟ᱾ ᱱᱩᱠᱩ ᱜᱟᱹᱰᱤ ᱟᱹᱜᱩ ᱠᱟᱛᱮ ᱠᱚ ᱦᱮᱡ ᱩᱛᱟᱹᱨ ᱟᱠᱟᱱᱟ᱾ ᱟᱹᱰᱤ ᱴᱟᱭᱤᱢ ᱨᱮ ᱜᱟᱹᱰᱤ ᱦᱮᱡ ᱟᱠᱟᱱᱟ᱾ ᱟᱹᱰᱤ ᱵᱷᱟᱹᱜᱤᱢ ᱠᱟᱹᱢᱤ ᱟᱠᱟᱫᱟ᱾ ᱫᱩ ᱫᱩ ᱵᱮᱜᱽ ᱠᱚ ᱟᱹᱜᱩᱭ ᱢᱮ᱾ ᱢᱤᱫ ᱢᱤᱱᱤᱴ ᱵᱷᱟᱹᱭ, ᱢᱮᱰᱟᱢ ᱠᱟᱹᱴᱤᱡ ᱛᱤᱸᱜᱩ ᱞᱮᱱ ᱵᱤᱱ᱾ ᱵᱚᱭᱦᱟ, ᱱᱚᱰᱮ ᱠᱷᱚᱱᱟᱜ ᱠᱤᱪᱷᱤ ᱜᱟᱱ ᱥᱟᱺᱜᱤᱧ ᱨᱮ ᱟᱵᱚ ᱧᱩᱛᱩᱢᱟᱱ ᱢᱤᱫᱴᱟᱝ ᱵᱟᱥ ᱥᱴᱚᱯᱮᱡᱽ ᱢᱮᱱᱟᱜᱼᱟ᱾ ᱫᱤᱱᱟᱹᱢ ᱜᱮ 5 ᱴᱟᱲᱟᱝ ᱨᱮ ᱚᱸᱰᱮ ᱠᱷᱚᱱᱟᱜ ᱵᱟᱥ ᱮ ᱟᱲᱟᱜᱟ᱾ ᱡᱩᱫᱤ ᱚᱱᱟ ᱢᱤᱥᱚᱜ ᱠᱷᱟᱱ, ᱮᱱᱠᱷᱟᱱ ᱜᱟᱯᱟ ᱫᱷᱟᱹᱵᱤᱡ ᱛᱟᱺᱜᱤ ᱦᱩᱭᱩᱜᱼᱟ᱾ ᱡᱩᱫᱤ ᱯᱷᱟᱥᱴ ᱮᱰ ᱮᱢ ᱪᱟᱞᱟᱜᱼᱟ, ᱮᱱᱠᱷᱟᱱ ᱚᱱᱟ ᱵᱟᱥ ᱮᱢ ᱧᱟᱢᱟ᱾ ᱞᱚᱜᱚᱱᱚᱜ ᱢᱮ᱾ ᱛᱟᱨ ᱢᱟᱱᱮ ᱟᱹᱞᱤᱧ ᱵᱟᱹᱜᱤ ᱦᱚᱴᱚ ᱠᱟᱛᱮᱢ ᱪᱟᱞᱟᱜᱼᱟ? ᱱᱚᱝᱠᱟ ᱨᱚᱯᱚᱲ ᱢᱟ ᱵᱟᱝ ᱛᱟᱦᱮᱸ ᱠᱟᱱᱟ᱾ ᱟᱫᱚ ᱪᱮᱫ ᱡᱤᱣᱤᱧ ᱧᱟᱢᱟ ᱥᱮ ᱪᱮᱫ? ᱡᱟᱦᱳ, ᱢᱟᱨᱟᱝ ᱵᱩᱨᱩᱣᱟᱜ ᱫᱟᱭᱟᱛᱮ ᱤᱧ ᱫᱚ ᱟᱹᱰᱤ ᱡᱳᱨ ᱛᱤᱧ ᱵᱟᱧᱪᱟᱣ ᱟᱠᱟᱱᱟ᱾ ᱟᱨ ᱵᱟᱝᱠᱷᱟᱱ ᱟᱢᱤᱡ ᱱᱩᱭ ᱠᱩᱲᱤ ᱠᱷᱟᱹᱛᱤᱨ ᱤᱧ ᱫᱚ ᱜᱚᱡ ᱠᱟᱛᱮᱧ ᱵᱷᱩᱛ ᱠᱚᱜᱼᱟ᱾ ᱥᱚᱨᱤ ᱢᱮᱰᱟᱢ, ᱪᱮᱫ ᱦᱚᱸ ᱟᱞᱚᱵᱮᱱ ᱢᱚᱱᱮᱭᱟ᱾ ᱴᱚᱢ ᱵᱷᱟᱹᱭᱟᱜ ᱨᱟᱜ ᱨᱚᱧᱡᱚᱱ ᱤᱧᱟᱜ ᱞᱩᱛᱩᱨ ᱨᱮ ᱱᱤᱛ ᱦᱚᱸ ᱫᱟᱹᱠᱤᱨᱚᱜ ᱠᱟᱱ ᱜᱮᱭᱟ᱾ ᱤᱧ ᱫᱚ ᱟᱫᱚ ᱢᱚᱴᱮ ᱵᱟᱹᱧ ᱥᱟᱦᱟᱣ ᱫᱟᱲᱮᱭᱟᱜ ᱠᱟᱱᱟ᱾ ᱮᱭ, ᱠᱚᱭᱚᱜ ᱠᱟᱢ ᱪᱮᱫ? ᱜᱟᱹᱰᱤ ᱪᱟᱹᱞᱩ ᱢᱮ᱾ ᱵᱷᱟᱹᱭ, ᱱᱤᱭᱟᱹ ᱫᱷᱟᱣ ᱫᱚ ᱟᱫᱚ ᱪᱮᱫ ᱦᱚᱸ ᱵᱟᱝ ᱦᱩᱭᱩᱜᱼᱟ, ᱵᱷᱟᱹᱭ᱾ ᱤᱧ ᱫᱚ ᱵᱷᱟᱹᱭ, ᱤᱧᱟᱜ ᱠᱟᱛᱷᱟ ᱟᱸᱡᱚᱢ ᱢᱮ ᱠᱟᱹᱴᱤᱡ, ᱟᱸᱡᱚᱢ᱾ ᱤᱧᱟᱜ ᱠᱟᱛᱷᱟ ᱟᱸᱡᱚᱢ ᱢᱮ ᱠᱟᱹᱴᱤᱡ᱾ ᱤᱧᱟᱜ ᱠᱟᱛᱷᱟ ᱵᱩᱡᱷᱟᱹᱣ ᱨᱮᱱᱟᱜ ᱨᱤᱠᱟᱹᱭ ᱢᱮ᱾ ᱜᱟᱹᱰᱤ ᱪᱟᱹᱞᱩ ᱢᱮ᱾ ᱟᱢ ᱤᱧ ᱪᱮᱛᱟᱱ ᱨᱮ ᱵᱷᱚᱨᱥᱟ ᱠᱟᱛᱮ ᱛᱟᱦᱮᱱ ᱢᱮ, ᱪᱮᱫ ᱦᱚᱸ ᱵᱟᱝ ᱪᱤᱠᱟᱹᱜᱼᱟ᱾ ᱚᱱᱠᱟ ᱫᱚ ᱪᱮᱫ ᱮᱢ ᱠᱚᱭᱚᱜ ᱠᱟᱜᱼᱟ? ᱟᱢᱮᱢ ᱢᱚᱱᱮᱭᱟ ᱩᱱᱤ ᱨᱩᱣᱟᱹᱲ ᱦᱤᱡᱩᱜᱼᱟᱭ? ᱥᱟᱲᱟ ᱵᱟᱭ ᱦᱤᱡᱩᱜᱼᱟ᱾ ᱵᱮᱜᱽ ᱯᱚᱛᱨᱚ ᱠᱚ ᱟᱹᱜᱩᱭ ᱢᱮ, ᱟᱨ ᱵᱟᱝᱠᱷᱟᱱ ᱵᱟᱥ ᱵᱟᱝ ᱧᱟᱢᱚᱜᱼᱟ᱾ ᱵᱟᱹᱵᱩᱨᱟᱢ, ᱟᱢ ᱱᱩᱱᱟᱹᱜ ᱮᱢ ᱵᱩᱫᱽᱫᱷᱤᱢᱟᱱ ᱮᱱᱟ?